ᱥᱟᱱᱟᱢ ᱠᱚᱜᱮ ᱡᱚᱦᱟᱨ᱾ ᱢᱟ ᱮᱱᱠᱷᱟᱱ ᱟᱨ ᱢᱤᱫ ᱫᱷᱟᱣ ᱱᱚᱜᱼᱚᱭ ᱯᱟᱴᱟᱵᱤᱸᱫᱟᱹ ᱯᱚᱨᱚᱵᱽ ᱴᱟᱺᱰᱤ ᱛᱮ ᱥᱮᱴᱮᱨ ᱦᱩᱭᱱᱟ᱾ ᱟᱨ ᱱᱚᱜᱼᱚᱭ ᱡᱟᱦᱟᱸᱭ ᱯᱮ ᱧᱮᱞ ᱮᱫᱟ, ᱱᱚᱣᱟ ᱫᱚ ᱯᱟᱴᱟᱵᱤᱸᱫᱟᱹ ᱯᱚᱨᱚᱵᱽ ᱴᱟᱺᱰᱤ, ᱡᱟᱦᱟᱸ ᱱᱚᱜᱼᱚᱭ ᱪᱟᱞᱟᱣᱮᱱ 6-7 ᱚᱠᱴᱳᱵᱚᱨ ᱯᱟᱨᱚᱢᱮᱱᱟ᱾ ᱛᱚ ᱱᱚᱰᱮ ᱧᱮᱞᱮᱫ ᱜᱮᱭᱟ ᱵᱚᱱ, ᱡᱟᱦᱟᱸ ᱱᱚᱰᱮᱱᱟᱜ ᱱᱚᱣᱟ ᱡᱚᱵᱽᱨᱟ ᱠᱚ ᱧᱮᱞ ᱠᱟᱛᱮᱫ ᱥᱮ ᱱᱚᱣᱟ ᱯᱚᱞᱤᱛᱷᱤᱱ ᱠᱚ ᱧᱮᱞ ᱠᱟᱛᱮᱫ ᱵᱚᱱ ᱟᱭᱢᱟᱹᱱ ᱫᱟᱲᱮᱭᱟᱜ ᱠᱟᱱ ᱜᱮᱭᱟ ᱚᱠᱟ ᱞᱮᱠᱟ ᱵᱷᱟᱵᱽᱛᱮ ᱦᱩᱭ ᱠᱟᱱᱟ᱾ ᱢᱮᱱᱠᱷᱟᱱ ᱱᱚᱰᱮ ᱛᱮᱦᱮᱧ ᱱᱩᱠᱩ ᱠᱚᱢᱤᱴᱤ ᱨᱮᱱ ᱠᱚᱲᱟ ᱠᱚ ᱥᱟᱱᱟᱢ ᱠᱚᱜᱮ ᱱᱚᱜᱼᱚᱭ ᱯᱷᱟᱨᱪᱟ ᱠᱚ ᱫᱷᱩᱨᱟᱹᱣ ᱠᱟᱱᱟ, ᱯᱷᱟᱨᱪᱟᱭ ᱫᱟᱠᱚ ᱱᱚᱣᱟ᱾ ᱟᱨ ᱱᱚᱰᱮ ᱪᱟᱞᱟᱜ ᱠᱟᱱᱟ, ᱟᱨ ᱯᱮᱱᱰᱮᱞ ᱞᱟᱲᱟ ᱦᱚᱸ ᱪᱟᱞᱟᱜ ᱠᱟᱱᱟ᱾ ᱟᱭᱢᱟ ᱥᱴᱚᱞ ᱠᱚᱜᱮ ᱱᱤᱛᱚᱜ ᱦᱟᱹᱵᱤᱡ ᱦᱚᱸ ᱟᱹᱣᱨᱤ ᱠᱚ ᱞᱟᱲᱟ ᱫᱟᱲᱮᱭᱟᱜᱼᱟ᱾ ᱛᱮᱦᱮᱧ 9 ᱛᱟᱹᱨᱤᱠᱷ ᱦᱩᱭᱱᱟ, 9 ᱚᱠᱴᱳᱵᱚᱨ ᱦᱩᱭᱮᱱ ᱨᱮᱦᱚᱸ ᱛᱮᱦᱮᱧ ᱦᱟᱹᱵᱤᱡ ᱛᱮ ᱱᱚᱜᱼᱚᱭ ᱢᱮᱱ ᱥᱴᱮᱡᱽ ᱡᱟᱦᱟᱸ ᱛᱟᱦᱮᱸ ᱠᱟᱱᱟ, ᱚᱱᱟ ᱦᱚᱸ ᱟᱹᱣᱨᱤ ᱠᱚ ᱞᱟᱲᱟ ᱯᱩᱨᱟᱹᱣᱟ᱾ ᱟᱨ ᱛᱮᱦᱮᱧ ᱚᱱᱟ ᱚᱱᱛᱮ ᱡᱟᱦᱟᱸ ᱞᱩᱜᱽᱲᱤ ᱫᱚᱠᱟᱱ ᱛᱟᱦᱮᱸ ᱠᱟᱱᱟ, ᱡᱟᱦᱟᱸ ᱯᱚᱛᱚᱵ ᱫᱚᱠᱟᱱ ᱠᱚ, ᱚᱱᱛᱮᱱᱟᱜ ᱥᱴᱚᱞ ᱦᱚᱸ ᱟᱹᱣᱨᱤ ᱠᱚ ᱨᱟᱲᱟ ᱯᱩᱨᱟᱹᱣ ᱫᱟᱲᱮᱭᱟᱜᱼᱟ᱾ ᱟᱨ ᱱᱚᱛᱮ ᱟᱨᱦᱚᱸ ᱯᱮᱱᱰᱮᱞ ᱡᱟᱦᱟᱸ ᱦᱳᱴᱮᱞ ᱠᱚ ᱛᱟᱦᱮᱸ ᱠᱟᱱᱟ, ᱚᱱᱛᱮ ᱦᱚᱸ ᱟᱹᱣᱨᱤ ᱠᱚ ᱨᱟᱲᱟᱭᱟ᱾ ᱨᱟᱲᱟ ᱪᱟᱞᱟᱜ ᱠᱟᱱᱟ, ᱛᱮᱦᱮᱧ 9 ᱛᱟᱹᱨᱤᱠᱷ ᱦᱩᱭ ᱟᱠᱟᱱ ᱨᱮᱦᱚᱸ᱾ ᱟᱨ ᱱᱚᱰᱮ ᱠᱚᱢᱤᱴᱤ ᱨᱮᱱ ᱡᱟᱦᱟᱸᱭ ᱩᱱᱠᱩ ᱠᱟᱹᱢᱤ ᱠᱚᱯᱮ ᱧᱮᱞᱮᱫ ᱠᱚᱣᱟ, ᱩᱱᱠᱩ ᱡᱷᱚᱛᱚ ᱜᱮ ᱱᱚᱣᱟ ᱯᱷᱟᱨᱪᱟ ᱠᱚ ᱫᱷᱩᱨᱟᱹᱣ ᱠᱟᱱᱟ ᱱᱚᱣᱟ ᱜᱚᱰᱟ᱾ ᱦᱮᱞᱳ, ᱱᱚᱜᱼᱚᱭ ᱛᱮᱦᱮᱧ ᱯᱟᱴᱟᱵᱤᱸᱫᱟᱹ ᱯᱚᱨᱚᱵᱽ ᱡᱟᱦᱟᱸ ᱦᱩᱭ ᱥᱟᱹᱛ ᱮᱱᱟ᱾ ᱛᱮᱦᱮᱧ ᱟᱞᱮ ᱱᱚᱰᱮ ᱱᱚᱣᱟ ᱯᱟᱴᱟᱵᱤᱸᱫᱟᱹ ᱯᱚᱨᱚᱵᱽ ᱠᱩᱢᱩᱴ ᱯᱟᱦᱴᱟ ᱥᱮᱱ ᱠᱷᱚᱱ ᱟᱭᱢᱟ ᱜᱮ ᱱᱚᱰᱮ ᱠᱩᱢᱩᱴ ᱨᱮᱱ ᱠᱚᱲᱟ ᱠᱚ ᱢᱮᱱᱟᱜ ᱠᱚᱣᱟ᱾ ᱥᱟᱱᱟᱢ ᱠᱚᱜᱮ ᱱᱚᱜᱼᱚᱭ ᱞᱮ ᱱᱚᱣᱟ ᱯᱷᱟᱨᱪᱟ ᱞᱮ ᱫᱷᱩᱨᱟᱹᱣ ᱠᱟᱱᱟ᱾ ᱱᱚᱜᱼᱚᱭ ᱮᱢᱚᱱ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱦᱮᱸ, ᱫᱚᱢᱮ ᱜᱮ ᱱᱚᱰᱮ ᱢᱟᱱᱮ ᱡᱚᱵᱽᱨᱟ ᱟᱠᱟᱱᱟ, ᱮᱠᱮᱱ ᱯᱚᱞᱤᱛᱷᱤᱱ᱾ ᱢᱮᱱᱠᱷᱟᱱ ᱯᱚᱞᱤᱛᱷᱤᱱ ᱫᱚ ᱱᱚᱣᱟ ᱦᱟᱥᱟ ᱦᱚᱸᱭ ᱵᱟᱹᱲᱤᱡᱟ᱾ ᱚᱱᱟ ᱪᱤᱠᱟᱹ ᱛᱮᱦᱮᱧ ᱟᱞᱮ ᱱᱚᱰᱮ ᱥᱟᱱᱟᱢ ᱠᱚᱜᱮ ᱦᱮᱡ ᱠᱟᱛᱮ ᱱᱚᱜᱼᱚᱭ ᱱᱚᱣᱟ ᱡᱟᱦᱟᱸ ᱱᱚᱣᱟ ᱡᱚᱵᱽᱨᱟ ᱟᱠᱟᱱ ᱫᱚ, ᱡᱟᱦᱟᱸ ᱱᱚᱣᱟ ᱯᱚᱞᱤᱛᱷᱤᱱ ᱠᱚ ᱧᱩᱨ ᱟᱠᱟᱱ ᱫᱚ, ᱚᱱᱟ ᱠᱚ ᱡᱚᱜ ᱯᱷᱟᱨᱪᱟ ᱠᱟᱛᱮ ᱟᱨ ᱱᱚᱰᱮᱱᱟᱜ ᱞᱮ ᱫᱷᱚᱨᱟᱣᱟᱜ ᱠᱟᱱᱟ᱾ ᱟᱨ ᱱᱚᱰᱮ ᱦᱮᱡ ᱟᱠᱟᱱᱟᱞᱮ ᱡᱷᱚᱛᱚ ᱜᱮ, ᱱᱚᱰᱮ ᱥᱚᱨᱚᱜᱽ ᱵᱚᱭᱦᱟ ᱦᱮᱡ ᱟᱠᱟᱱᱟᱭ ᱤᱧ ᱥᱟᱶᱛᱮ, ᱟᱨ ᱱᱚᱰᱮ ᱢᱚᱦᱮᱱᱫᱨᱚ ᱫᱟ ᱦᱚᱸ ᱢᱮᱱᱟᱜ ᱟᱠᱟᱫᱮᱭᱟ᱾ ᱟᱨ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱜᱚᱴᱟ ᱰᱟᱹᱦᱤ ᱜᱮ ᱮᱠᱫᱚᱢ ᱢᱟᱱᱮ ᱯᱩᱨᱟᱹ ᱢᱟᱱᱮ ᱯᱚᱞᱤᱛᱷᱤᱱ ᱛᱮᱜᱮ ᱯᱮᱨᱮᱡ ᱟᱠᱟᱱᱟ᱾ ᱛᱮᱦᱮᱧ ᱱᱮᱥ ᱫᱚ ᱱᱚᱜᱼᱚᱭ ᱯᱟᱴᱟᱵᱤᱸᱫᱟᱹ ᱯᱚᱨᱚᱵᱽ ᱡᱟᱦᱟᱸ ᱯᱟᱨᱚᱢᱮᱱᱟ, ᱱᱤᱛᱚᱝ ᱦᱚᱸ ᱱᱚᱣᱟ ᱯᱮᱱᱰᱮᱞ ᱠᱚ ᱢᱮᱱᱟᱜ ᱜᱮᱭᱟ᱾ ᱱᱩᱠᱩ ᱡᱟᱦᱟᱸᱭ ᱫᱚᱠᱟᱱ ᱠᱚᱠᱚ ᱟᱹᱜᱩ ᱠᱟᱫᱟ, ᱱᱩᱠᱩ ᱱᱤᱛᱚᱝ ᱦᱟᱹᱵᱤᱡ ᱦᱚᱸ, ᱛᱮᱦᱮᱧ ᱦᱟᱹᱵᱤᱡ ᱦᱚᱸ ᱵᱟᱠᱚ ᱞᱟᱲᱟ ᱫᱟᱲᱮ ᱠᱟᱫᱟ᱾ ᱛᱮᱦᱮᱧ 9 ᱛᱟᱹᱨᱤᱠᱷ ᱦᱩᱭᱱᱟ, 9 ᱚᱠᱴᱳᱵᱚᱨ ᱦᱟᱹᱵᱤᱡ ᱱᱚᱣᱟ ᱯᱮᱱᱰᱮᱞ ᱠᱚ ᱢᱮᱱᱟᱜ ᱜᱮᱭᱟ᱾ ᱟᱨ ᱱᱚᱣᱟ ᱞᱟᱲᱟ ᱪᱟᱞᱟᱜ ᱠᱟᱱᱟ, ᱚᱱᱟ ᱥᱟᱶ ᱥᱟᱶᱛᱮ ᱟᱞᱮ ᱦᱚᱸᱞᱮ ᱯᱷᱟᱨᱪᱟᱭᱮᱫᱟ᱾ ᱟᱨ ᱥᱟᱱᱟᱢ ᱠᱚᱜᱮ ᱧᱮᱞ ᱛᱟᱵᱚᱱ ᱯᱮ᱾ ᱱᱚᱜᱼᱚᱭ ᱧᱮᱞᱮ ᱠᱟᱱᱟ ᱵᱚᱱ᱾ ᱥᱚᱨᱚᱜᱽ ᱵᱟᱹᱵᱩ, ᱪᱮᱫ ᱦᱩᱭᱩᱜ ᱠᱟᱱᱟ ᱱᱚᱣᱟ ᱫᱚ? ᱟᱨ ᱱᱚᱣᱟ ᱫᱚ ᱱᱚᱜᱼᱚᱭ ᱰᱟᱹᱦᱤ ᱨᱮ, ᱡᱟᱦᱟᱸ ᱱᱚᱰᱮᱱᱟᱜ ᱯᱟᱴᱟᱵᱤᱸᱫᱟᱹ ᱜᱚᱰᱟ ᱨᱮ ᱡᱟᱦᱟᱸ ᱡᱚᱵᱽᱨᱟ ᱟᱠᱟᱱᱟ ᱦᱳᱴᱮᱞ ᱠᱚᱨᱮ, ᱤᱭᱟᱹ ᱠᱚᱨᱮ, ᱟᱫᱚ ᱱᱚᱣᱟ ᱠᱚᱫᱚ ᱱᱤᱡᱮ ᱠᱚᱜᱮ ᱛᱚ ᱦᱟᱸᱜ, ᱡᱟᱦᱟᱸᱭ ᱠᱚᱢᱤᱴᱤ ᱢᱮᱢᱵᱟᱨ ᱠᱚ ᱢᱮᱱᱟᱜ ᱟᱠᱟᱫ ᱞᱮᱭᱟ, ᱱᱚᱣᱟ ᱱᱤᱡᱮ ᱠᱚᱜᱮ ᱛᱚ ᱥᱟᱯᱷᱟ ᱦᱩᱭᱩᱜᱼᱟ᱾ ᱟᱪᱪᱷᱟ᱾ ᱟᱫᱚ ᱱᱚᱝᱠᱟ ᱯᱚᱞᱤᱛᱷᱤᱱ ᱢᱮᱱᱟᱜᱼᱟ, ᱛᱟᱨᱯᱚᱨ ᱚᱱᱮ ᱛᱷᱟᱨᱢᱳᱠᱚᱞ ᱨᱮᱱᱟᱜ ᱯᱟᱛᱲᱟ ᱠᱚ ᱢᱮᱱᱟᱜᱼᱟ, ᱟᱫᱚ ᱱᱚᱣᱟ ᱠᱚᱛᱮ ᱫᱚ ᱮᱢᱱᱤ ᱢᱟᱴᱤ ᱤᱭᱟᱹ ᱦᱟᱥᱟ ᱦᱚᱸᱭ ᱫᱩᱥᱚᱱᱟᱭ᱾ ᱚᱱᱟ ᱠᱷᱟᱹᱛᱤᱨ ᱱᱚᱣᱟ ᱠᱚ ᱡᱷᱚᱛᱚ ᱡᱚᱜ ᱥᱟᱯᱷᱟ ᱠᱟᱛᱮ ᱟᱫᱚ ᱡᱮᱨᱮᱲᱟᱜᱼᱟ ᱞᱮ᱾ ᱟᱪᱪᱷᱟ, ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ᱾ ᱱᱤᱛᱚᱜ ᱫᱚ ᱱᱚᱜᱼᱚᱭ ᱱᱚᱣᱟ ᱯᱟᱴᱟᱵᱤᱸᱫᱟᱹ ᱴᱟᱺᱰᱤ ᱨᱮ ᱦᱮᱡ ᱦᱩᱭ ᱠᱟᱱᱟ᱾ ᱯᱟᱴᱟᱵᱤᱸᱫᱟᱹ ᱴᱟᱺᱰᱤ ᱱᱚᱜᱼᱚᱭ ᱯᱷᱟᱨᱪᱟ ᱪᱟᱞᱟᱜ ᱠᱟᱱᱟ᱾